ᱟᱨ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱟᱥᱟᱲ ᱵᱚᱸᱜᱟ 3 ᱥᱟᱹᱜᱩᱱ ᱢᱟᱦᱟ ᱟᱨ ᱵᱟᱝ 21 ᱡᱩᱱ, ᱵᱩᱫᱷᱵᱟᱨ᱾ ᱟᱨ ᱛᱮᱦᱮᱧ ᱫᱚ ᱥᱮᱴᱮᱨ ᱦᱩᱭ ᱠᱟᱱᱟ ᱯᱮᱥᱟ ᱚᱯᱷᱤᱥ ᱩᱫᱽᱲᱟᱹ ᱱᱟᱜᱽᱯᱟᱲ᱾ ᱟᱨ ᱛᱮᱦᱮᱧᱟᱜ ᱠᱟᱹᱢᱤ ᱦᱚᱨᱟ, ᱟᱹᱰᱤᱜᱟᱱ ᱠᱟᱹᱢᱤ ᱦᱚᱨᱟ ᱢᱮᱱᱟᱜᱼᱟ᱾ ᱴᱷᱤᱠ ᱜᱮᱭᱟ, ᱫᱮᱞᱟ ᱵᱷᱤᱛᱤᱨ ᱥᱮᱱ ᱜᱮ ᱵᱚᱞᱚ ᱞᱮᱱ ᱜᱮ, ᱪᱮᱫ ᱪᱮᱫ ᱠᱟᱹᱢᱤ ᱦᱚᱨᱟ ᱢᱮᱱᱟᱜᱼᱟ ᱧᱮᱞ ᱥᱟᱸᱜᱮᱭᱟ ᱵᱚᱱ᱾ ᱜᱚᱴᱟ ᱞᱤᱧ ᱱᱚᱰᱮ ᱟᱹᱰᱤᱜᱟᱱ ᱥᱟᱛᱟᱢ ᱤᱫᱤ ᱠᱟᱛᱮ ᱨᱚᱯᱚᱲ ᱜᱟᱞᱚᱪ ᱦᱩᱭᱱᱟ᱾ ᱟᱨ ᱢᱮᱱᱫᱚ ᱱᱚᱣᱟ ᱦᱩᱞ ᱢᱟᱦᱟ ᱤᱫᱤ ᱠᱟᱛᱮ, 30 ᱛᱟᱹᱨᱤᱠᱷ ᱢᱟᱱᱟᱣ ᱦᱩᱭᱩᱜᱼᱟ ᱵᱚᱥ ᱥᱴᱮᱱᱰ ᱴᱷᱮᱱ, ᱟᱨ ᱥᱟᱱᱟᱢ ᱠᱚᱠᱚ ᱥᱮᱴᱮᱨᱚᱜᱼᱟ 8ᱴᱟ ᱥᱚᱢᱚᱭ ᱨᱮ᱾ ᱟᱨ 26 ᱛᱟᱹᱨᱤᱠᱷ ᱥᱳᱢᱵᱟᱨ ᱦᱤᱞᱳᱜ ᱢᱮᱢᱳᱨᱟᱱᱰᱟᱢ ᱮᱢ ᱦᱩᱭᱩᱜᱼᱟ ᱠᱚᱞᱮᱠᱴᱚᱨ, ᱟᱨ ᱥᱟᱶᱛᱮ ᱟᱥᱮᱠᱟ, ᱢᱟᱹᱡᱷᱤ ᱯᱟᱨᱜᱟᱱᱟ, ᱯᱮᱥᱟ ᱪᱮᱫ ᱞᱮᱠᱟᱛᱮ ᱡᱩᱢᱤᱫ ᱥᱟᱶ ᱥᱟᱶ ᱛᱮᱠᱚ ᱛᱟᱦᱮᱱᱟ, ᱥᱟᱶᱛᱮ ᱪᱮᱫ ᱞᱮᱠᱟᱛᱮ ᱟᱵᱚ ᱟᱹᱫᱤᱵᱟᱹᱥᱤ ᱟᱨ ᱠᱟᱹᱴᱤᱡ ᱵᱚ ᱰᱮᱵᱷᱞᱚᱯᱟ, ᱚᱱᱟ ᱤᱫᱤ ᱠᱟᱛᱮᱫ ᱜᱟᱞᱚᱪ ᱦᱩᱭᱱᱟ, ᱨᱚᱯᱚᱲ ᱦᱩᱭᱱᱟ᱾ ᱱᱚᱰᱮ ᱜᱚᱢᱠᱮ ᱵᱚᱞᱚ ᱟᱠᱟᱱ ᱛᱟᱵᱚᱱᱟᱭ ᱟᱨ ᱱᱚᱰᱮ ᱫᱚ ᱴᱤᱭᱩ ᱜᱟᱹᱰᱤ ᱠᱤᱨᱤᱧ ᱧᱚᱜᱮᱜᱼᱟ ᱟᱨ ᱨᱤᱢᱤᱞ ᱦᱚᱸ ᱟᱹᱰᱤ ᱜᱟᱱᱮ ᱨᱤᱢᱤᱞ ᱠᱟᱜᱼᱟ, ᱱᱟᱥᱮ ᱱᱟᱥᱮ ᱡᱚᱨᱚᱭᱮᱜᱼᱟᱭ᱾ ᱟᱨ ᱱᱤᱛᱚᱜ ᱠᱟᱹᱴᱤᱡ ᱞᱮ ᱡᱚᱢ ᱧᱚᱜᱟ, ᱟᱹᱰᱤ ᱜᱟᱱ ᱨᱮᱸᱜᱮᱡ ᱠᱮᱫ ᱞᱮᱭᱟ᱾ ᱚᱯᱷᱤᱥ ᱠᱷᱚᱱ ᱫᱚ ᱱᱟᱦᱟᱜ ᱞᱮ ᱦᱮᱡ ᱠᱟᱱᱟ ᱱᱚᱛᱮ ᱠᱟᱹᱴᱤᱡ, ᱠᱟᱹᱢᱤ ᱠᱚ ᱪᱷᱤᱸᱰᱟᱹᱣ ᱮᱱᱟ, ᱩᱫᱽᱲᱟᱹ ᱵᱟᱡᱟᱨ ᱨᱮᱱᱟᱜ᱾ ᱱᱤᱛᱚᱜ ᱠᱟᱹᱴᱤᱡ ᱞᱮ ᱡᱚᱢ ᱧᱚᱜᱟ, ᱫᱮᱞᱟ ᱵᱚ ᱡᱚᱢ ᱧᱚᱜ ᱞᱮᱜᱮ᱾ ᱱᱚᱰᱮ ᱵᱚᱱ ᱧᱮᱞ ᱫᱟᱲᱮᱭᱟᱜ ᱠᱟᱱᱟ, ᱡᱚᱢ ᱪᱟᱹᱞᱩ ᱠᱟᱱᱟ᱾ ᱟᱨ ᱜᱚᱢᱠᱮ ᱴᱷᱮᱱ ᱡᱚᱢᱟ ᱱᱚᱣᱟ ᱠᱚᱨᱮ᱾ ᱢᱟᱨᱟᱝ ᱢᱟᱨᱟᱝ ᱟᱜ᱾ ᱴᱷᱤᱠ ᱜᱮᱭᱟ᱾ ᱢᱤᱴᱷᱟ ᱵᱚᱱ ᱡᱚᱢᱟ᱾ ᱤᱱᱟᱹᱜ ᱜᱮ ᱡᱚᱢᱟ᱾ ᱟᱨ ᱴᱷᱤᱠ ᱜᱮᱭᱟ, ᱱᱚᱰᱮᱱᱟᱜ ᱠᱟᱹᱢᱤ ᱦᱚᱨᱟ ᱪᱟᱵᱟᱭᱮᱱᱟ᱾ ᱟᱹᱰᱤᱜᱟᱱ ᱥᱟᱛᱟᱢ ᱤᱫᱤ ᱠᱟᱛᱮ ᱨᱚᱯᱚᱲ ᱦᱩᱭᱱᱟ᱾ ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱜᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾